हाँ, ये कोई तरीका नहीं है, हम आए हैं, कोई तरीका है बात करने का? हम जानकारी दे रहे हैं। आप क्यों जानकारी दीजिएगा? और उसी के साथ धारा 144 भी कार्यरत है। नहीं, ये बताना जरूरी है। धमकी नहीं दे रहे हैं, जानकारी दे रहे हैं। क्या कर रहे थे आप? चुनाव क्यों नहीं कराए? चुनाव अभी तक क्यों नहीं करवाए? आप जानकार आदमी हो। आचार संहिता लगी थी और उसी के साथ धारा 144 भी कार्यरत रहती है। किसी प्रकार का प्रोसेसन निकालना वो अवैध है। अगर कोई आपकी मांग है या कोई समस्या है तो तीन, चार, पांच आदमी आइए, हमसे बात कीजिए, शांतिपूर्वक बात हम लोग कर सकते हैं और जो बात होगी फिर आप लोगों को बता देंगे, ठीक है? हम आप लोगों से यही अनुरोध करेंगे कि आदर्श आचार संहिता, अपने यहाँ कटिहार जिला में चुनाव खत्म हुआ है, लेकिन पूरे भारत में 6 जून 2024 तक आचार संहिता लगी थी और हम सब लोगों का ये कर्तव्य है, ये दायित्व है कि उसका अनुपालन करना है। तो हम रिक्वेस्ट आप लोगों से करेंगे, अनुरोध करेंगे कि कृपया जो आपके नेतृत्वकर्ता हैं, जो लीडर हैं, उनसे मेरा अनुरोध है कि कृपया आइए, बैठ के बात कर लेते हैं, कोई समस्या। आपसे मेरा ये निवेदन है, अगर हम आचार संहिता का उल्लंघन करते हैं तो आप एफआईआर करवाएं। अच्छा, वो बाद की बात है। नहीं, नहीं, आप जो बोल रहे हैं कि ये आचार संहिता नहीं, ये बताना चाह रहे हैं, धमकी नहीं दे रहे हैं, जानकारी दे रहे हैं। ये अगर आचार संहिता लागू खड़े हैं, उनको जानकारी दिया जा रहा है। परमिशन क्यों दिया? हाँ, किसने परमिशन दिया? दिखलाइए परमिशन। नहीं, परमिशन देखना है ना। अगर आपको परमिशन मिला है किसी कार्यालय से, तो हमको परमिशन दिखलाइए। अगर परमिशन मिला है तो परमिशन दिखलाइए। आदमी को डराने का काम मत कीजिए सर। नहीं डराए, हम जानकारी दे रहे हैं। हम ये जितने लोग यहाँ पे मौजूद हैं, उनको हम जानकारी दे रहे हैं। मेरा दायित्व है जानकारी देना। कोई जानकारी मत दीजिए। अगर ऐसा है, इसका खिलाफ में अगर कर रहे हैं, आप जो है आपका आचार संहिता का उल्लंघन कर रहे हैं। देना और जानकारी हम दे रहे हैं। हाँ, तो कीजिए, आप एफआईआर कीजिए ना, अपना काम कीजिए। ये बोलना अच्छा बात नहीं है। आपको अपनी, नहीं, नहीं, सुन लीजिए, आप समझदार आदमी हैं, लोगों को बताना मेरा काम है। यहाँ पे हो सकता है कि बहुतों को नहीं पता हो। नहीं, नहीं, कैसे आप, ठीक है? कैसे हम लोग आए? नहीं, नहीं, हम लोग कैसे आए हैं? ये मुद्दा चुनाव संबंधित ही है, कोई लगता है तो हम सुनने के लिए तैयार हैं ना। हमको तो कोई आवेदन मिला भी नहीं है। बोलने का नहीं है। हमको तो कोई आवेदन मिला भी नहीं। अगर मिला है तो रिसीविंग दिखलाइए मेरे कार्यालय की। कौन है आपका कार्यालय? मेरे ब्लॉक कार्यालय सब कुछ है। दिखलाइए ना आपका हमको। कार्यालय क्या है, आप देख लीजिए। हमको दिखलाइए ना, हम तो तैयार ही हैं भाई, हम आपके समक्ष खड़े हुए हैं। हाँ, हम लोग कर लिए। आप लोग चार पांच आदमी आइए, कोई बात नहीं है, आपको सुनिए, आप यही चीज बोले हैं ना, आप एफआईआर करवाइए। सर, आपको नहीं सुनना तो छोड़ दीजिए। हाँ, ये कोई तरीका नहीं है, हम आए हैं, ये कोई तरीका है बात करने का? अरे, हम जानकारी दे रहे हैं। आप क्यों जानकारी दीजिएगा? ऐसा जानकारी देते हैं, आप जानकारी पता चलेगा। आज जानकारी देगा, उतना दिन से कुछ दिक्कत है। क्या कर रहे थे आप? चुनाव क्यों नहीं कराए? चुनाव अभी तक क्यों नहीं करवाए? आप जानकार आदमी हो करके। आपको सोर सैनी के सबसे को ᱤᱧ ᱛᱚᱨᱚᱯ ᱢᱟᱱᱚᱛ ᱡᱚᱦᱟᱨ᱾ ᱟᱹᱰᱤ ᱫᱩᱠ ᱨᱮᱭᱟᱜ ᱠᱟᱛᱷᱟ ᱠᱟᱱᱟ, ᱟᱵᱚ ᱡᱚ ᱱᱚᱰᱮ ᱫᱷᱟᱨᱱᱟ ᱵᱚᱱ ᱦᱮᱡ ᱠᱟᱱ, ᱛᱚ ᱯᱟᱥᱮᱡ ᱵᱟᱵᱚᱱ ᱵᱩᱡᱷᱟᱹᱣ ᱧᱟᱢ ᱮᱫᱟ ᱪᱮᱫ ᱨᱮᱭᱟᱜ ᱫᱷᱟᱨᱱᱟ ᱠᱟᱱᱟ᱾ ᱱᱚᱣᱟ ᱫᱷᱟᱨᱱᱟ ᱫᱚ ᱩᱯᱪᱩᱱᱟᱣ ᱡᱚ ᱦᱩᱭᱱᱟ, ᱥᱚᱨᱯᱚᱧᱪ ᱵᱟᱹᱲᱤᱡ ᱠᱟᱛᱮ ᱩᱯᱪᱩᱱᱟᱣ ᱦᱩᱭᱩᱜ ᱠᱟᱱᱟ᱾ ᱟᱨ ᱛᱮᱦᱮᱧ ᱫᱷᱟᱹᱨᱤᱡ ᱥᱟᱞ ᱵᱷᱚᱨ ᱜᱩᱡᱟᱹᱨᱚᱜ ᱠᱟᱱᱟ, ᱛᱮᱦᱮᱧ ᱫᱷᱟᱹᱨᱤᱡ ᱩᱯᱪᱩᱱᱟᱣ ᱵᱟᱝ ᱦᱩᱭᱩᱜ ᱠᱟᱱᱟ᱾ ᱟᱫᱚ ᱚᱱᱟ ᱤᱭᱟᱹᱛᱮ ᱟᱵᱮ ᱢᱤᱫᱴᱮᱱ ᱠᱚᱢᱤᱴᱤ ᱠᱚ ᱜᱚᱴᱷᱚᱱ ᱠᱮᱫᱟ, ᱵᱟᱝ, ᱱᱚᱣᱟ ᱫᱚ ᱟᱣᱟᱡᱽ ᱩᱴᱷᱟᱹᱣ ᱡᱟᱹᱨᱩᱲ ᱠᱟᱱᱟ᱾ ᱟᱨᱮ, ᱡᱟᱦᱟᱸᱭ ᱜᱮ ᱥᱚᱨᱯᱚᱧᱪ ᱮ ᱛᱤᱸᱜᱩᱜ ᱛᱟᱵᱚᱱ, ᱟᱫᱚ ᱱᱚᱰᱮ ᱠᱚ ᱡᱤᱛᱱᱟ ᱵᱷᱤ ᱵᱷᱨᱚᱥᱴ ᱯᱚᱫᱟᱫᱷᱤᱠᱟᱨᱤ ᱢᱮᱱᱟᱜ ᱠᱚᱣᱟ, ᱜᱷᱩᱥᱠᱷᱳᱨ ᱯᱚᱫᱟᱫᱷᱤᱠᱟᱨᱤ ᱢᱮᱱᱟᱜ ᱠᱚᱣᱟ, ᱮᱠᱮᱱ ᱴᱟᱠᱟ ᱡᱚᱢ ᱡᱚᱢ ᱛᱮ ᱱᱚᱣᱟ ᱠᱚ ᱫᱟᱵᱟᱣ ᱟᱠᱟᱫ ᱛᱟᱵᱚᱱᱟ᱾ ᱡᱟᱦᱟᱸᱭ ᱜᱮ ᱠᱩᱞᱤ ᱵᱚᱱ ᱦᱤᱡᱩᱜ ᱠᱟᱱᱟ, ᱛᱚ ᱦᱚᱸᱜᱼᱚ ᱱᱚᱝᱠᱟ ᱨᱟᱸᱜᱟᱣ ᱠᱟᱛᱮ ᱠᱚ ᱢᱮᱱᱫᱟ, "ᱟᱪᱟᱨ ᱥᱚᱝᱦᱤᱛᱟ ᱞᱟᱜᱩ ᱦᱮ ᱛᱚ ᱯᱷᱟᱞᱱᱟ ᱞᱟᱜᱩ ᱦᱮ, ᱭᱮ ᱞᱟᱜᱩ ᱦᱮ, ᱣᱳ ᱞᱟᱜᱩ ᱦᱮ᱾" ᱚᱱᱟ ᱠᱟᱛᱷᱟ ᱫᱚ ᱵᱟᱵᱚᱱ ᱟᱸᱡᱚᱢᱟ᱾ ᱟᱹᱠᱷᱤᱨ ᱪᱩᱱᱟᱣ ᱪᱮᱫᱟᱜ ᱵᱟᱝ ᱦᱩᱭ ᱠᱟᱱᱟ? ᱟᱫᱚ ᱵᱚᱭᱦᱟ, ᱫᱩᱠ ᱨᱮᱭᱟᱜ ᱠᱟᱛᱷᱟ ᱠᱟᱱᱟ, ᱱᱚᱰᱮ ᱞᱟᱹᱴᱩ ᱞᱟᱹᱴᱩ ᱱᱮᱛᱟ ᱢᱮᱱᱟᱜ ᱠᱚ ᱛᱟᱵᱚᱱᱟ, ᱫᱤᱠᱩ ᱠᱷᱚᱡ, ᱦᱚᱲ ᱠᱷᱚᱡ, ᱱᱤᱛ ᱫᱷᱟᱹᱨᱤᱡ ᱟᱣᱟᱡᱽ ᱵᱟᱠᱚ ᱩᱴᱷᱟᱹᱣ ᱮᱫᱟ᱾ ᱱᱚᱣᱟ ᱞᱟᱹᱜᱤᱫ ᱛᱮ ᱢᱚᱡᱽᱵᱩᱨ ᱢᱮᱱᱟᱜ ᱵᱚᱱᱟ, ᱟᱵᱚ ᱦᱚᱲ ᱵᱚᱱ ᱩᱴᱷᱟᱹᱣ ᱮᱫᱟ᱾ ᱪᱩᱱᱟᱣ ᱜᱷᱟᱹᱲᱤᱡ ᱠᱚ ᱦᱤᱡᱩᱜᱼᱟ, ᱛᱚ ᱦᱟᱱᱟ ᱠᱟᱱᱟ, ᱱᱟᱣᱟ ᱠᱟᱱᱟ, ᱞᱮᱠᱤᱱ ᱟᱵᱚ ᱯᱨᱚᱠᱷᱚᱸᱰ ᱨᱮ ᱢᱮᱱᱟᱜ ᱠᱚᱣᱟ, ᱟᱹᱫᱤᱵᱟᱹᱥᱤ ᱢᱮᱱᱟᱜ ᱠᱚᱣᱟ, ᱜᱮᱨ ᱟᱹᱫᱤᱵᱟᱹᱥᱤ ᱢᱮᱱᱟᱜ ᱠᱚᱣᱟ, ᱱᱤᱛ ᱫᱷᱟᱹᱨᱤᱡ ᱟᱣᱟᱡᱽ ᱵᱟᱠᱚ ᱩᱴᱷᱟᱹᱣ ᱮᱫᱟ᱾ ᱟᱫᱚ ᱠᱚ ᱵᱩᱡᱷᱟᱹᱣᱮᱫ ᱵᱚᱱᱟ ᱡᱮ ᱱᱩᱠᱩ ᱫᱚᱠᱚ ᱟᱹᱫᱤᱵᱟᱹᱥᱤ ᱠᱟᱱᱟ, ᱜᱩᱰᱩ ᱡᱚᱢ ᱵᱟᱞᱟ ᱠᱟᱱᱟ ᱠᱚ, ᱩᱱᱠᱩᱣᱟᱜ ᱪᱩᱱᱟᱣ ᱥᱮ ᱦᱟᱢᱠᱳ ᱠᱭᱟ ᱢᱚᱛᱞᱚᱵ᱾ ᱟᱫᱚ ᱚᱱᱠᱟ ᱠᱟᱛᱷᱟ ᱫᱚ ᱵᱟᱝ ᱠᱟᱱᱟ, ᱤᱡᱽᱡᱚᱛ ᱨᱮᱭᱟᱜ ᱥᱟᱣᱟᱞ ᱠᱟᱱᱟ᱾ ᱟᱨᱮ, 2 ᱥᱟᱞ ᱥᱟᱨᱮᱡ ᱠᱟᱱ ᱛᱟᱵᱚᱱᱟ, 2.5 ᱥᱟᱞ ᱥᱟᱨᱮᱡ ᱠᱟᱱᱟ, ᱟᱨᱮ, ᱡᱟᱦᱟᱸᱭ ᱜᱮ ᱪᱩᱱᱟᱣ ᱞᱟᱹᱲᱦᱟᱹᱭᱟ, ᱤᱧ ᱫᱚ ᱵᱟᱹᱧ ᱢᱮᱱᱫᱟ ᱤᱧ ᱜᱤᱧ ᱞᱟᱹᱲᱦᱟᱹᱭ ᱛᱟᱵᱚᱱᱟ ᱥᱮ ᱚᱠᱚᱭ ᱞᱟᱹᱲᱦᱟᱹᱭ ᱛᱟᱵᱚᱱᱟ, ᱞᱮᱠᱤᱱ ᱤᱡᱽᱡᱚᱛ ᱨᱮᱭᱟᱜ ᱥᱟᱣᱟᱞ ᱠᱟᱱᱟ᱾ ᱛᱮᱦᱮᱧ ᱧᱮᱞ ᱢᱮ, ᱯᱟᱲᱦᱟᱣ ᱞᱮᱠᱷᱟ ᱠᱟᱛᱮ ᱛᱤᱱᱟᱹᱜ ᱢᱟᱨᱟᱝ ᱠᱚ ᱜᱩᱢᱨᱟᱭ ᱵᱚᱱᱟ᱾ ᱟᱜᱟᱨ ᱵᱚᱱ ᱨᱚᱲᱮᱫ ᱠᱟᱱ ᱠᱷᱟᱡ, ᱛᱚ ᱚᱠᱟ ᱞᱮᱠᱟᱭ ᱨᱚᱲ ᱠᱮᱫᱟ, ᱟᱪᱟᱨ ᱥᱚᱝᱦᱤᱛᱟ ᱞᱟᱹᱜᱩ ᱠᱟᱱᱟ ᱚᱸᱰᱮ᱾ ᱡᱚᱠᱷᱚᱱ SDO promotion ᱮ ᱮᱢ ᱟᱠᱟᱱᱟ, ᱚᱸᱰᱮ ᱨᱚᱲ ᱠᱮᱭᱟ, ᱱᱩᱭ ᱠᱚ ᱞᱟᱹᱴᱩ ᱯᱚᱫᱟᱫᱷᱤᱠᱟᱨᱤ ᱠᱟᱱᱟ᱾ ᱛᱷᱟᱱᱟ ᱨᱮᱞᱮ ᱮᱢᱟᱜ ᱠᱚᱣᱟ, SDO ᱞᱮ ᱮᱢᱟᱜ ᱠᱚᱣᱟ, ᱪᱮᱫ ᱦᱚᱸ ᱵᱟᱠᱚ ᱨᱚᱲ ᱞᱮᱫᱟ, ᱢᱟ ᱠᱟᱹᱢᱤ ᱯᱮ ᱟᱯᱮᱭᱟᱜ᱾ ᱟᱨ ᱱᱚᱰᱮ ᱦᱚᱸ CO ᱥᱟᱦᱮᱵ ᱞᱮ ᱮᱢ ᱠᱟᱣᱫᱮᱭᱟ᱾ ᱟᱨ ᱚᱱᱟ ᱨᱮ ᱧᱮᱞ ᱢᱮ ᱚᱠᱟ ᱞᱮᱠᱟ ᱨᱩᱣᱟᱵ ᱠᱟᱛᱮ ᱨᱚᱲ ᱮᱫᱟ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱᱟ BDO ᱢᱟᱱᱮ ᱛᱤᱱᱟᱹᱜ ᱢᱟᱨᱟᱝ ᱦᱤᱠᱲᱤᱫᱟᱨ ᱠᱟᱱᱟ᱾ ᱱᱚᱣᱟ ᱦᱤᱠᱲᱤ ᱞᱟᱹᱜᱤᱫ ᱛᱮ ᱟᱵᱚ ᱮᱠᱡᱩᱴᱚᱜ ᱟᱵᱚᱱ, ᱟᱜ ᱥᱟᱨ ᱴᱟᱢᱟᱠ ᱟᱱ ᱛᱮᱵᱚᱱ ᱦᱤᱡᱩᱜᱼᱟ, ᱱᱚᱝᱠᱟ ᱫᱚ ᱱᱩᱠᱩ ᱫᱚ ᱵᱟᱠᱚ ᱴᱷᱤᱠᱚᱜᱼᱟ᱾ ᱪᱮᱫ ᱞᱮᱠᱟ ᱥᱮᱸᱫᱽᱨᱟ ᱵᱚᱱ ᱪᱟᱞᱟᱜ ᱠᱟᱱᱟ, ᱜᱩᱰᱩ ᱥᱮᱸᱫᱽᱨᱟ, ᱛᱚ ᱞᱟᱹᱴᱩ ᱞᱟᱹᱴᱩ ᱡᱟᱱᱣᱟᱨ ᱵᱚᱱ ᱥᱮᱸᱫᱽᱨᱟᱭᱮᱫ ᱠᱚᱣᱟ᱾ ᱟᱫᱚ ᱱᱚᱜᱼᱚ ᱱᱚᱣᱟ ᱨᱩ ᱢᱮᱱᱟᱜ, ᱱᱚᱣᱟ ᱨᱮᱜᱮ ᱞᱟᱹᱴᱩ ᱞᱟᱹᱴᱩ ᱡᱟᱱᱣᱟᱨ ᱫᱚ ᱢᱮᱱᱟᱜ ᱠᱚᱣᱟ᱾ ᱵᱩᱡᱷᱟᱹᱣ? ᱟᱫᱚ ᱱᱚᱣᱟ ᱡᱟᱱᱣᱟᱨ ᱥᱮᱸᱫᱽᱨᱟ ᱦᱩᱭᱩᱜ ᱛᱟᱵᱚᱱᱟ᱾ ᱟᱞᱚᱵᱚᱱ ᱢᱮᱱᱟ ᱠᱤ ᱫᱚᱨ ᱵᱟᱲᱮ ᱴᱚᱞᱟ ᱨᱮᱠᱚ ᱞᱟᱹᱲᱦᱟᱹᱭᱟ ᱥᱮ ᱨᱚᱛᱚᱱᱯᱩᱨ ᱨᱮᱠᱚ ᱞᱟᱹᱲᱦᱟᱹᱭᱟ, ᱱᱚᱣᱟ ᱫᱚ ᱵᱟᱝ ᱠᱟᱱᱟ ᱵᱷᱟᱹᱭᱟ, ᱤᱡᱽᱡᱚᱛ ᱨᱮᱭᱟᱜ ᱥᱟᱣᱟᱞ ᱠᱟᱱ ᱛᱟᱵᱚᱱᱟ᱾ ᱟᱜᱟᱨ ᱛᱮᱦᱮᱧ ᱵᱟᱵᱚᱱ ᱨᱚᱲᱟ, ᱛᱚ ᱱᱚᱝᱠᱟ ᱜᱮ ᱟᱵᱚ ᱫᱚᱠᱚ ᱫᱟᱵᱟᱣ ᱵᱚᱱᱟ᱾ ᱟᱫᱚ ᱛᱤᱱᱟᱹᱜ ᱫᱤᱱ ᱵᱚᱱ ᱫᱟᱵᱟᱣ ᱵᱚᱱ ᱛᱟᱦᱮᱱᱟ? ᱚᱠᱚᱭ ᱫᱚᱠᱚ ᱜᱚᱨᱚᱡᱽ ᱮᱫᱟ, ᱚᱠᱚᱭ ᱫᱚ ᱵᱟᱠᱚ ᱜᱚᱨᱚᱡᱽ ᱮᱫᱟ, ᱞᱮᱠᱤᱱ ᱮᱱ ᱵᱚᱱ ᱡᱩᱴᱟᱹᱣ ᱮᱱᱟ, ᱡᱚᱵ ᱵᱚᱱ ᱡᱩᱴᱟᱹᱣ ᱠᱟᱱᱟ, ᱟᱹᱰᱤ ᱰᱷᱮᱨ ᱦᱚᱲ ᱠᱟᱱᱟ ᱵᱚᱱ᱾ ᱢᱚᱱ ᱵᱟᱵᱚᱱ ᱠᱷᱟᱴᱚᱭ ᱛᱟᱵᱚᱱᱟ᱾ ᱟᱵᱚ ᱤᱡᱽᱡᱚᱛ ᱨᱮᱭᱟᱜ ᱥᱟᱣᱟᱞ ᱠᱟᱱᱟ᱾ ᱟᱜᱟᱨ ᱱᱚᱣᱟ ᱜᱮᱨ ᱟᱹᱫᱤᱵᱟᱹᱥᱤ ᱟᱜᱟᱨ ᱡᱮᱱᱟᱨᱮᱞ ᱥᱤᱴ ᱛᱟᱦᱮᱱ ᱠᱷᱟᱱ, ᱛᱚ ᱱᱚᱰᱮ ᱵᱟᱝ ᱦᱤᱡᱩᱜᱼᱟ᱾ ᱛᱟᱦᱮᱸ ᱠᱚ ᱵᱟᱪᱷᱟᱣ ᱠᱮᱭᱟ᱾ ᱵᱟᱝ ᱦᱤᱡᱩᱜᱼᱟ᱾ ᱟᱫᱚ ᱱᱚᱰᱮ ᱪᱮᱫ ᱠᱟᱱᱟ, ᱵᱚᱱᱟ ᱮᱠᱮᱱ ᱟᱵᱚ ᱦᱚᱲ ᱦᱚᱯᱚᱱ ᱜᱮ ᱢᱮᱱᱟᱜ ᱵᱚᱱᱟ᱾ ᱟᱫᱚ ᱚᱱᱠᱟ ᱫᱚ ᱱᱚᱣᱟ ᱢᱚᱱᱮ ᱫᱚ ᱵᱟᱵᱚᱱ ᱫᱩᱠᱟ᱾ ᱟᱹᱰᱤ ᱰᱷᱮᱨ ᱦᱚᱲ ᱠᱟᱱᱟ ᱵᱚ, ᱯᱩᱨᱟᱹ ᱠᱟᱹᱴᱷᱤᱭᱟᱹᱲ ᱡᱮᱞᱟ ᱵᱚᱱ ᱦᱤᱞᱟᱹᱣ ᱫᱟᱲᱮᱭᱟᱜᱼᱟ᱾ ᱱᱚᱣᱟ ᱰᱮᱰᱮ ᱯᱨᱚᱠᱷᱚᱸᱰ ᱫᱚ ᱪᱮᱫ ᱦᱩᱭᱩᱜᱼᱟ? ᱟᱜᱟᱨ BDO ᱥᱟᱦᱮᱵ ᱵᱟᱭ ᱟᱸᱡᱚᱢ ᱛᱟᱵᱚᱱᱟ, ᱛᱚ ᱡᱮᱞᱟ ᱨᱮ ᱫᱷᱟᱨᱱᱟ ᱵᱚᱱ ᱫᱚᱦᱚᱭᱟ᱾ ᱛᱮᱦᱮᱧ ᱫᱚ ᱪᱮᱫ, ᱛᱮᱦᱮᱧ 100 ᱦᱚᱲ ᱢᱮᱱᱟᱜ ᱠᱚᱣᱟ, ᱜᱟᱯᱟ ᱵᱩᱡᱷᱟᱹᱣ ᱠᱟᱢ 20,000 ᱦᱚᱲ ᱪᱟᱞᱟᱣ ᱠᱟᱛᱮ ᱵᱚᱱ ᱫᱷᱟᱨᱱᱟᱭᱟ᱾ ᱢᱚᱱᱮ ᱵᱟᱵᱚᱱ ᱫᱩᱠᱟ, ᱦᱚᱲ ᱛᱷᱚᱲᱟ ᱜᱟᱱ ᱢᱮᱱᱟᱜ ᱵᱚᱱᱟ, ᱚᱠᱚᱭ ᱠᱚᱴᱟᱜ ᱰᱷᱤᱞᱩᱜᱼᱟ ᱥᱮ ᱵᱟᱭ ᱰᱷᱤᱞᱩᱜᱼᱟ, ᱚᱱᱟ ᱠᱟᱛᱮ ᱩᱰᱩᱝ ᱠᱟᱛᱮ ᱛᱩᱨᱟᱹᱛ ᱦᱮᱡ ᱮᱱᱟ, ᱦᱮᱸ, ᱦᱟᱱᱠᱟ ᱢᱮᱱᱟᱜᱼᱟ, ᱱᱚᱝᱠᱟ ᱢᱮᱱᱟᱜᱼᱟ, ᱥᱩᱪᱱᱟ ᱵᱟᱝ ᱮᱢᱟ, ᱥᱩᱪᱱᱟ ᱪᱮᱫ ᱤᱧ ᱮᱢᱟᱢᱟ? ᱟᱢ ᱥᱚᱸᱜᱮ ᱫᱩᱥᱢᱟᱱᱤ ᱢᱮᱱᱟᱜ ᱛᱮ ᱟᱢ ᱥᱩᱪᱱᱟ ᱪᱮᱫ ᱤᱧ ᱮᱢᱟᱢᱟ? ᱵᱤᱵᱷᱟᱜᱽ ᱨᱤᱧ ᱮᱢ ᱠᱮᱫᱟ, ᱚᱱᱟ ᱫᱚ ᱟᱢ ᱵᱟᱰᱟᱭ ᱥᱮ ᱤᱧ ᱞᱟᱹᱭ ᱟᱢᱟ? ᱤᱧ ᱢᱟᱞᱮ ᱟᱢ ᱪᱩᱱᱟᱣ ᱛᱤᱱ ᱫᱷᱟᱹᱨᱤᱡ ᱵᱟᱢ ᱪᱩᱱᱟᱣ ᱟᱠᱟᱫᱼᱟ, ᱪᱮᱫᱟᱜ ᱵᱟᱢ ᱪᱩᱱᱟᱣ ᱮᱫᱟ? ᱟᱢᱟᱜ ᱜᱟᱹᱞᱛᱤ ᱫᱚ ᱵᱟᱝ ᱠᱟᱱᱟ᱾ ᱚᱱᱟ ᱤᱭᱟᱹᱛᱮ ᱵᱚᱭᱦᱟᱧ ᱢᱮᱱᱟ, ᱛᱮᱦᱮᱧ ᱜᱟᱹᱞᱛᱤ ᱟᱠᱟᱫ, ᱱᱩᱭ ᱫᱚ ᱡᱮᱞ ᱪᱟᱞᱟᱜ ᱞᱟᱹᱜᱤᱫ ᱫᱟᱲᱮᱭᱟᱜ ᱵᱚᱱ ᱴᱟᱨᱜᱮᱴ ᱮᱭᱟ᱾ ᱛᱮᱦᱮᱧ ᱫᱷᱟᱹᱨᱤᱡ ᱱᱩᱭ ᱤᱡᱽᱡᱚᱛ ᱵᱚᱱ ᱮᱢᱟᱭ ᱠᱟᱱ ᱛᱟᱦᱮᱱᱟ, ᱤᱡᱽᱡᱚᱛ ᱵᱚᱱ ᱮᱢᱟᱭ ᱠᱟᱱ ᱛᱟᱦᱮᱱᱟ᱾ ᱦᱚᱲ ᱦᱚᱯᱚᱱ ᱪᱮᱫ ᱥᱮ ᱜᱩᱱᱮ ᱫᱚ ᱱᱩᱠᱩ ᱫᱚ ᱪᱮᱫ ᱠᱚ ᱢᱮᱱᱟ, ᱵᱟᱹᱥᱭᱟᱹ ᱫᱟᱠᱟ ᱡᱚᱡᱚᱢ ᱦᱚᱲ ᱠᱟᱱᱟ ᱠᱚ, ᱜᱩᱰᱩ ᱡᱚᱢ ᱦᱚᱲ ᱠᱟᱱᱟ᱾ ᱥᱚᱵᱚᱠ ᱵᱚᱱ ᱪᱮᱫ ᱮᱭᱟ, ᱥᱚᱵᱚᱠ᱾ ᱛᱮᱦᱮᱧ ᱟᱡ ᱮ ᱜᱟᱹᱞᱛᱤ ᱟᱠᱟᱫ ᱫᱚ ᱪᱮᱫ? ᱛᱮᱦᱮᱧ ᱟᱪᱟᱨ ᱥᱚᱝᱦᱤᱛᱟ ᱨᱮ ᱫᱷᱟᱢᱠᱤ ᱮᱢᱟ ᱵᱚᱱᱟ᱾ ᱛᱮᱦᱮᱧ ᱟᱜᱟᱨ ᱵᱟᱭ ᱟᱸᱡᱚᱢ ᱠᱟᱱᱟ, ᱩᱱᱤ ᱩᱯᱚᱨ ᱨᱮ FIR ᱵᱚᱱ ᱫᱟᱨᱡᱟ ᱟᱨ ᱡᱮᱞ ᱪᱟᱞᱟᱜ ᱨᱮᱭᱟᱜ ᱵᱚᱱ ᱠᱟᱹᱢᱤᱭᱟ᱾ ᱵᱟᱠᱚ ᱟᱸᱡᱚᱢᱟ᱾